ᱱᱚᱰᱮ ᱵᱤᱦᱟᱨ ᱨᱮᱦᱚᱸ ᱥᱟᱱᱛᱷᱟᱞᱤ ᱵᱷᱟᱥᱟ ᱨᱮᱭᱟᱜ ᱯᱟᱲᱦᱟᱭ ᱦᱩᱭᱩᱜ ᱠᱟᱱ ᱛᱟᱦᱮᱸᱜᱼᱟ᱾ ᱟᱨ 2005 ᱦᱟᱹᱵᱤᱡ ᱛᱮ ᱤᱧ ᱡᱟᱦᱟᱸ ᱛᱟᱠ ᱵᱟᱲᱟᱭᱟᱹᱧ᱾ 2003 ᱨᱮ ᱯᱟᱥ ᱠᱟᱱᱟ ᱜᱚᱢᱠᱮ, ᱚᱱᱟ ᱢᱟ ᱮᱱᱛᱮ ᱚᱞ ᱪᱤᱠᱤ ᱢᱟ᱾ 2003 ᱨᱮ᱾ ᱛᱚ ᱫᱮᱵᱽᱱᱟᱜᱽᱨᱤ ᱞᱤᱯᱤ ᱨᱮ ᱥᱟᱱᱛᱷᱟᱞᱤ ᱵᱷᱟᱥᱟ ᱟᱜᱟᱨ ᱞᱟᱜᱩ ᱞᱮᱱᱠᱷᱟᱡ, ᱱᱚᱰᱮ ᱮᱠ ᱯᱨᱚᱯᱷᱮᱥᱚᱨ ᱵᱟᱦᱟᱞᱤ ᱯᱚᱨᱤᱠᱪᱷᱟ ᱤᱫᱤᱭᱮᱫᱟᱭ, ᱣᱮᱥᱴ ᱵᱮᱝᱜᱚᱞ ᱯᱚᱨᱤᱠᱪᱷᱟ ᱤᱫᱤᱭᱮᱫᱟᱭ, ᱡᱷᱟᱲᱠᱷᱚᱸᱰ ᱯᱚᱨᱤᱠᱪᱷᱟ, ᱞᱮᱠᱤᱱ ᱵᱤᱦᱟᱨ ᱨᱮ ᱵᱟᱝ ᱦᱩᱭᱩᱜ ᱠᱟᱱᱟ᱾ ᱱᱚᱣᱟ ᱢᱤᱫᱴᱟᱝ ᱛᱷᱚᱲᱟ ᱫᱩᱠ ᱣᱟᱞᱤ ᱯᱨᱚᱠᱨᱤᱭᱟ ᱦᱩᱭᱩᱜ ᱠᱟᱱᱟ ᱟᱨᱟᱠᱪᱷᱚᱱ ᱵᱟᱲᱦᱟᱣ ᱞᱟᱹᱜᱤᱫ ᱛᱮ᱾ ᱚᱱᱟᱨᱮ ᱟᱭᱢᱟ ᱠᱩᱪ ᱥᱚᱝᱵᱤᱫᱷᱟᱱ ᱨᱮ ᱥᱚᱝᱥᱳᱫᱷᱚᱱ᱾ ᱱᱤᱭᱟᱹ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱠᱟᱱᱟ ᱯᱟᱴᱱᱟ, ᱯᱟᱴᱱᱟ ᱱᱤᱭᱟᱹ ᱯᱟᱴᱮᱞ ᱵᱷᱚᱵᱚᱱ ᱨᱮ᱾ ᱟᱨ ᱱᱚᱰᱮ ᱜᱮ ᱟᱹᱰᱤ ᱢᱚᱡᱽ, ᱱᱚᱛᱮ ᱵᱮᱠᱜᱨᱟᱣᱩᱱᱰ ᱵᱟᱲᱦᱤᱭᱟᱹ ᱜᱮᱭᱟ᱾ ᱢᱤᱫᱴᱮᱱ ᱜᱚᱢᱠᱮ ᱢᱮᱱᱟᱭᱟ, ᱡᱚ ᱵᱚᱞᱮ ᱟᱹᱰᱤ ᱥᱚᱢᱟᱡᱽ ᱨᱮ ᱠᱷᱚᱡ ᱛᱟᱞᱟᱨᱮ ᱟᱹᱰᱤ ᱵᱟᱲᱦᱤᱭᱟᱹᱭ ᱠᱟᱹᱢᱤ ᱠᱟᱱᱟ᱾ ᱟᱨ ᱥᱚᱢᱟᱡᱽ ᱞᱟᱹᱜᱤᱫ ᱛᱮ ᱟᱜᱮ, ᱟᱵᱚ ᱥᱚᱢᱟᱡᱽ ᱟᱜᱮ ᱵᱟᱲᱦᱟᱣ ᱞᱟᱹᱜᱤᱫ ᱛᱮ ᱠᱩᱨᱩᱢᱩᱴᱩ ᱠᱟᱛᱮ ᱡᱟᱦᱟᱸᱛᱮ ᱠᱳᱥᱤᱥ ᱫᱟ ᱟᱵᱚ ᱥᱚᱢᱟᱡᱽ ᱨᱮᱱ ᱠᱚ ᱠᱩᱲᱤ ᱠᱚᱲᱟ ᱥᱮ ᱜᱚ ᱵᱟᱵᱟ ᱠᱚ ᱵᱟᱲᱦᱟᱣ ᱛᱟᱵᱚᱱ, ᱡᱟᱦᱟᱸ ᱥᱮ ᱡᱟᱦᱟᱸ ᱚᱞ ᱯᱟᱲᱦᱟᱣ ᱠᱷᱚᱡ ᱦᱚᱸ ᱥᱮ ᱟᱨ ᱠᱚ ᱡᱟᱦᱟᱱᱟᱜ ᱥᱟᱢᱟᱡᱤᱠ ᱠᱟᱨᱭᱚᱠᱚᱨᱛᱟ ᱥᱮ ᱵᱤᱡᱽᱱᱮᱥ ᱠᱚᱨᱮ ᱟᱭᱢᱟ ᱞᱮᱠᱟᱱᱟᱜ ᱠᱟᱛᱷᱟ ᱜᱚᱢᱠᱮ ᱵᱟᱰᱟᱭᱟ᱾ ᱟᱫᱚ ᱚᱱᱟᱜᱮ ᱱᱟᱥᱮᱭᱟᱜ ᱩᱯᱨᱩᱢ ᱵᱚᱱ ᱠᱩᱞᱤᱭᱮᱭᱟ ᱟᱨ ᱟᱜᱮ ᱵᱚᱱ ᱜᱟᱞᱢᱟᱨᱟᱣᱟ᱾ ᱢᱟᱲᱟᱝ ᱨᱮ ᱜᱚᱢᱠᱮ ᱟᱵᱮᱱ ᱩᱯᱨᱩᱢ ᱞᱟᱹᱭ ᱵᱮᱱ᱾ ᱡᱚᱦᱟᱨ ᱡᱚᱛᱚ ᱠᱚᱜᱮ᱾ ᱤᱧ ᱜᱮ ᱨᱟᱡᱽ ᱦᱮᱢᱵᱨᱚᱢ, ᱯᱩᱨᱵᱚ TNB college, Bhagalpur ᱵᱤᱥᱣᱚᱵᱤᱫᱽᱭᱟᱞᱚᱭ, ᱛᱤᱞᱠᱟ ᱢᱟᱹᱡᱷᱤ ᱨᱮᱱ ᱪᱷᱟᱛᱨᱚ ᱚᱫᱷᱭᱚᱠᱥ ᱠᱟᱱ ᱛᱟᱦᱮᱸᱧ᱾ ᱟᱨ ᱵᱚᱨᱛᱚᱢᱟᱱ ᱨᱮ ᱪᱷᱟᱛᱨᱚ ᱨᱟᱥᱴᱨᱤᱭᱚ ᱡᱚᱱᱚᱛᱟ ᱫᱚᱞ ᱠᱷᱚᱱ ᱡᱩᱲᱟᱹᱣ ᱦᱚᱸ ᱢᱤᱱᱟᱹᱧᱟ᱾ ᱟᱨ ᱱᱚᱣᱟ ᱪᱷᱟᱛᱨᱚ ᱨᱟᱥᱴᱨᱤᱭᱚ ᱡᱚᱱᱚᱛᱟ ᱫᱚᱞ ᱨᱮ ᱟᱹᱫᱤᱵᱟᱹᱥᱤᱣᱟᱜ ᱪᱮᱫ ᱞᱮᱠᱟᱛᱮ ᱵᱤᱠᱟᱥ ᱦᱩᱭᱩᱜᱼᱟ, ᱚᱱᱟ ᱠᱚ ᱠᱟᱹᱢᱤ ᱤᱧ ᱛᱚᱨᱚᱯ ᱠᱷᱚᱱ ᱛᱤᱱᱟᱹᱜ ᱫᱟᱲᱮᱭᱟᱜ ᱠᱟᱹᱱᱟᱹᱧ, ᱚᱱᱟ ᱠᱟᱹᱢᱤᱭᱮᱫᱟᱹᱧ᱾ ᱟᱨ ᱯᱷᱤᱨ ᱮᱭᱥᱮ ᱛᱮᱦᱮᱧ ᱥᱮᱴᱮᱨ ᱠᱟᱱ ᱵᱚᱱ ᱨᱟᱡᱚᱫ ᱛᱚᱨᱚᱯ ᱠᱷᱚᱱ, ᱡᱟᱦᱟᱸᱭ ᱯᱨᱚᱫᱮᱥ ᱚᱫᱷᱭᱚᱠᱥ ᱚᱱᱩᱥᱩᱪᱤᱛ ᱡᱚᱱᱡᱟᱛᱤ ᱨᱮᱱ ᱥᱚᱛᱮᱱᱫᱨᱚ ᱜᱚᱱᱰ ᱠᱟᱱᱟᱭ, ᱟᱨ ST ᱟᱭᱳᱜᱽ ᱨᱮᱱ ᱥᱚᱫᱚᱥᱥᱚ ᱥᱣᱤᱴᱤ ᱥᱤᱢᱟ ᱦᱮᱢᱵᱨᱚᱢ ᱠᱚᱣᱟᱜ ᱠᱩᱨᱩᱢᱩᱴᱩ ᱛᱮ ᱛᱮᱦᱮᱧ ᱯᱟᱴᱱᱟ ᱨᱟᱡᱽᱫᱷᱟᱱᱤ ᱨᱮ ᱛᱮᱦᱮᱧ ᱡᱚᱱᱡᱟᱛᱤ ᱣᱟᱜ ᱥᱚᱢᱢᱮᱞᱚᱱ, ᱵᱤᱦᱟᱨ ᱡᱷᱟᱲᱠᱷᱚᱸᱰ ᱟᱞᱟᱜᱽ ᱦᱩᱭ ᱠᱟᱛᱮ ᱯᱟᱦᱞᱤ ᱵᱟᱨ ᱛᱮᱦᱮᱧ ᱦᱩᱭᱩᱜ ᱠᱟᱱᱟ᱾ ᱟᱨ ᱛᱮᱦᱮᱧ ᱟᱭᱢᱟ ᱠᱩᱪ ᱢᱟᱝ ᱦᱚᱸ ᱫᱚᱦᱚ ᱦᱩᱭ ᱠᱟᱱᱟ᱾ ᱡᱮᱭᱥᱮ ᱵᱤᱦᱟᱨ ᱡᱷᱟᱲᱠᱷᱚᱸᱰ ᱟᱞᱟᱜᱽ ᱦᱩᱭ ᱠᱟᱛᱮ ᱵᱤᱦᱟᱨ ᱨᱮᱱ ᱟᱹᱫᱤᱵᱟᱹᱥᱤ ᱟᱭᱢᱟ ᱮᱲᱮ ᱱᱟᱠᱚ᱾ ᱡᱮᱭᱥᱮ 1% ᱱᱚᱰᱮ ᱵᱤᱦᱟᱨ ᱨᱮ ᱟᱹᱫᱤᱵᱟᱹᱥᱤ ᱠᱚ ᱧᱟᱢ ᱮᱫᱟ, ᱡᱟᱦᱟᱸ ᱵᱟᱠᱷᱨᱟ ᱛᱮ ᱟᱹᱫᱤᱵᱟᱹᱥᱤ ᱵᱤᱫᱽᱭᱟᱨᱛᱷᱤ ᱭᱟ ᱯᱷᱤᱨ ᱟᱹᱫᱤᱵᱟᱹᱥᱤ ᱥᱚᱢᱟᱡᱽ ᱯᱩᱨᱟᱹ ᱢᱩᱞᱵᱷᱩᱛ ᱵᱤᱠᱟᱥ ᱵᱟᱝ ᱦᱩᱭᱩᱜ ᱠᱟᱱ ᱛᱟᱠᱚᱣᱟ᱾ ᱟᱨ ᱵᱚᱱ ᱧᱮᱞ ᱮᱫᱟ ᱱᱚᱠᱨᱤ ᱪᱟᱹᱠᱨᱤ ᱠᱚᱨᱮ ᱦᱚᱸ ᱟᱹᱫᱤᱵᱟᱹᱥᱤᱣᱟᱜ ᱤᱱᱟᱹᱜ ᱵᱟᱝ ᱦᱩᱭ ᱫᱟᱲᱮᱜ ᱠᱟᱱᱟ ᱯᱨᱚᱛᱤᱱᱤᱫᱷᱤ᱾ ᱟᱨ ᱚᱱᱟ ᱞᱟᱹᱜᱤᱫ ᱛᱮᱜᱮ ᱛᱮᱦᱮᱧ 1% ᱠᱷᱚᱡ 5% ᱨᱮᱭᱟᱝ ᱛᱮᱦᱮᱧ ᱢᱟᱝ ᱦᱩᱭ ᱠᱟᱱᱟ᱾ ᱟᱨ ᱟᱹᱫᱤᱵᱟᱹᱥᱤᱣᱟᱜ ᱱᱚᱰᱮ ᱢᱤᱫᱴᱟᱝ ᱦᱳᱥᱴᱮᱞ ᱟᱨ ᱥᱟᱢᱩᱫᱟᱭᱤᱠ ᱵᱷᱚᱵᱚᱱ ᱞᱮᱠᱟᱛᱮ ᱛᱮᱦᱮᱧ ᱢᱟᱝ ᱯᱨᱚᱥᱛᱟᱵᱤᱛ ᱠᱟᱱᱟ, ᱢᱚᱛᱞᱚᱵ ᱢᱟᱝ ᱩᱴᱷᱟᱹᱣ ᱠᱟᱱᱟ᱾ ᱟᱨ ᱥᱚᱸᱜᱮ ᱥᱚᱸᱜᱮ ᱛᱮᱦᱮᱧ ᱵᱤᱫᱷᱟᱱ ᱯᱚᱨᱤᱥᱚᱫ ᱞᱟᱹᱜᱤᱫ ᱦᱚᱸ ᱠᱚᱢ ᱥᱮ ᱠᱚᱢ ᱢᱤᱫᱴᱟᱝ ᱥᱤᱴ ᱟᱹᱫᱤᱵᱟᱹᱥᱤᱣᱟᱜ ᱧᱩᱛᱩᱢ ᱛᱮ ᱢᱟᱝ ᱛᱮᱦᱮᱧ ᱩᱴᱷᱟᱹᱣ ᱵᱟᱲᱟᱣ ᱠᱟᱱᱟ᱾ ᱟᱪᱪᱷᱟ ᱜᱚᱢᱠᱮ, ᱢᱤᱫᱴᱮᱡ ᱟᱨᱦᱚᱸ ᱱᱚᱰᱮ ᱠᱟᱛᱷᱟ ᱞᱤᱧ ᱥᱮᱞᱮᱫᱟ, ᱡᱮ ᱵᱚᱞᱮ 15 ᱱᱚᱵᱷᱮᱢᱵᱚᱨ ᱡᱚ ᱞᱟᱞᱩ ᱡᱤ ᱜᱮ ᱵᱚᱞᱮ ᱢᱮᱱ ᱞᱮᱫᱟ, ᱵᱤᱦᱟᱨ ᱨᱮ ᱵᱚᱞᱮ ᱟᱹᱫᱤᱵᱟᱹᱥᱤ ᱜᱮ ᱵᱟᱹᱱᱩᱜ ᱠᱚᱣᱟ᱾ ᱟᱫᱚ ᱩᱱ ᱠᱷᱚᱡ ᱜᱮ 10% ᱛᱟᱦᱮᱸ ᱠᱟᱱᱟ, ᱟᱨ ᱩᱱᱤ ᱜᱮ ᱜᱷᱟᱴᱟᱣ ᱟᱠᱟᱫ ᱛᱟᱵᱚᱱᱟ᱾ ᱱᱤᱭᱟᱹ ᱥᱮ ᱥᱟᱹᱦᱤ ᱜᱮᱭᱟ ᱥᱮ ᱜᱟᱞᱟᱛ ᱜᱮᱭᱟ? ᱥᱟᱹᱦᱤ ᱜᱮᱭᱟ ᱥᱮ ᱪᱮᱫ ᱞᱮᱠᱟ? ᱫᱮᱠᱷᱤᱭᱮ, ᱩᱱ ᱜᱷᱟᱹᱲᱤᱡ ᱫᱚ ᱨᱟᱡᱽᱱᱤᱛᱤᱠ ᱩᱛᱷᱟᱞ ᱯᱩᱛᱷᱟᱞ ᱪᱚᱞᱛᱮ ᱛᱮ ᱩᱱ ᱜᱷᱟᱹᱲᱤᱡ, ᱪᱩᱸᱠᱤ 2005 ᱦᱟᱹᱵᱤᱡ ᱛᱮ 10% ᱵᱤᱦᱟᱨ ᱨᱮ ᱛᱟᱦᱮᱸᱜᱼᱟ, ᱟᱨ ᱩᱛᱷᱟᱞ ᱯᱩᱛᱷᱟᱞ ᱠᱟᱵᱷᱤ ᱠᱟᱵᱷᱤ ᱮᱭᱥᱟ ᱦᱩᱭᱩᱜ ᱵᱟᱲᱟᱜ ᱠᱟᱱᱟ, ᱞᱮᱠᱤᱱ ᱟᱵᱷᱤ ᱛᱟᱠ ᱡᱟᱦᱟᱸ ᱛᱟᱠ ᱧᱮᱞ ᱠᱷᱟᱡ, ᱟᱫᱚᱨᱱᱤᱭᱚ ᱞᱟᱞᱩ ᱡᱤ ᱵᱤᱦᱟᱨ ᱨᱮ ᱟᱹᱫᱤᱵᱟᱹᱥᱤ ᱥᱚᱢᱢᱟᱱ ᱞᱟᱹᱜᱤᱫ ᱟᱹᱰᱤ ᱵᱟᱲᱦᱤᱭᱟᱹ ᱠᱟᱹᱢᱤ ᱠᱟᱫᱟᱭ᱾ ᱪᱩᱸᱠᱤ ᱵᱟᱲᱟᱭᱟᱵᱚᱱ ᱵᱷᱟᱜᱚᱞᱯᱩᱨ ᱤᱭᱩᱱᱤᱵᱷᱟᱨᱥᱤᱴᱤ, ᱛᱤᱞᱠᱟ ᱢᱟᱹᱡᱷᱤ ᱡᱚ ᱢᱮᱱᱟᱜᱼᱟ, ᱦᱮᱸ, ᱦᱮᱸ᱾ ᱚᱱᱟ ᱛᱤᱞᱠᱟ ᱢᱟᱹᱡᱷᱤ ᱤᱭᱩᱱᱤᱵᱷᱟᱨᱥᱤᱴᱤ ᱧᱩᱛᱩᱢ ᱵᱟᱝ ᱛᱟᱦᱮᱸᱜᱼᱟ, ᱚᱱᱟ ᱵᱷᱟᱜᱚᱞᱯᱩᱨ ᱤᱭᱩᱱᱤᱵᱷᱟᱨᱥᱤᱴᱤ ᱚᱱᱟ ᱧᱩᱛᱩᱢ ᱛᱟᱦᱮᱸᱜᱼᱟ᱾ ᱟᱨ ᱢᱤᱫᱴᱟᱝ ᱥᱚᱢᱢᱟᱱ ᱞᱟᱹᱜᱤᱫ ᱵᱷᱟᱜᱚᱞᱯᱩᱨ ᱨᱮ ᱚᱱᱟ ᱛᱤᱞᱠᱟ ᱢᱟᱹᱡᱷᱤ ᱧᱩᱛᱩᱢ ᱛᱮ ᱚᱱᱟ ᱢᱤᱫᱴᱟᱝ ᱤᱭᱩᱱᱤᱵᱷᱟᱨᱥᱤᱴᱤ ᱮᱢ ᱠᱮᱫᱟᱭ, ᱛᱟᱠᱤ ᱱᱚᱰᱮᱱ ᱠᱚ ᱟᱹᱫᱤᱵᱟᱹᱥᱤ ᱮᱠ ᱵᱟᱲᱦᱤᱭᱟᱹ ᱥᱚᱢᱢᱟᱱ ᱠᱚ ᱧᱟᱢ᱾ ᱟᱨ ᱥᱚᱸᱜᱮ ᱥᱚᱸᱜᱮ ᱡᱟᱵ ᱵᱤᱦᱟᱨ ᱡᱷᱟᱲᱠᱷᱚᱸᱰ ᱟᱞᱟᱜᱽ ᱵᱟᱝ ᱛᱟᱦᱮᱸ ᱠᱷᱟᱱ, ᱱᱚᱰᱮ ᱵᱤᱦᱟᱨ ᱨᱮᱦᱚᱸ ᱥᱟᱱᱛᱷᱟᱞᱤ ᱵᱷᱟᱥᱟ ᱨᱮᱭᱟᱜ ᱯᱟᱲᱦᱟᱭ ᱦᱩᱭᱩᱜ ᱠᱟᱱ ᱛᱟᱦᱮᱸᱜᱼᱟ᱾ ᱟᱨ 2005 ᱦᱟᱹᱵᱤᱡ ᱛᱮ ᱤᱧ ᱡᱟᱦᱟᱸ ᱛᱟᱠ ᱵᱟᱲᱟᱭᱟᱹᱧ ᱠᱤ ᱥᱟᱱᱛᱷᱟᱞᱤ ᱵᱷᱟᱥᱟ ᱨᱮᱭᱟᱜ ᱯᱟᱲᱦᱟᱭ ᱦᱩᱭ ᱵᱟᱲᱟᱜ ᱠᱟᱱ ᱛᱟᱦᱮᱸᱜᱼᱟ᱾ ᱚᱱᱟ ᱠᱮ ᱵᱟᱫ ᱥᱟᱱᱛᱷᱟᱞᱤ ᱵᱷᱟᱥᱟ ᱟᱫ ᱪᱟᱵᱟᱭᱮᱱᱟ᱾ ᱟᱨ ᱱᱚᱣᱟ 2003 ᱨᱮ ᱯᱟᱥ ᱠᱟᱱᱟ ᱜᱚᱢᱠᱮ, ᱚᱱᱟ ᱢᱟ ᱮᱱᱛᱮ ᱚᱞᱪᱤᱠᱤ ᱢᱟ᱾ 2003 ᱨᱮ? ᱛᱚ ᱫᱮᱵᱽᱱᱟᱜᱽᱨᱤ ᱞᱤᱯᱤ ᱠᱷᱚᱡ ᱦᱩᱭᱩᱜ ᱠᱟᱱ ᱛᱟᱦᱮᱸᱫ, ᱫᱮᱵᱽᱱᱟᱜᱽᱨᱤ ᱞᱤᱯᱤ ᱠᱷᱚᱡ ᱦᱩᱭᱩᱜ ᱠᱟᱱ ᱛᱟᱦᱮᱸᱫ᱾ ᱪᱩᱸᱠᱤ ᱡᱷᱟᱲᱠᱷᱚᱸᱰ ᱨᱮᱦᱚᱸ ᱚᱱᱟ ᱫᱚᱠᱠᱷᱤᱱᱤ ᱵᱤᱦᱟᱨ ᱠᱚ ᱡᱚ ᱠᱚ ᱢᱮᱛᱟᱜ ᱠᱟᱱ, ᱛᱚ ᱟᱵᱷᱤ ᱦᱚᱸ ᱡᱷᱟᱲᱠᱷᱚᱸᱰ ᱨᱮ ᱡᱚᱠᱷᱟᱡ ᱫᱮᱵᱽᱱᱟᱜᱽᱨᱤ ᱞᱤᱯᱤ ᱛᱮᱦᱚᱸ ᱚᱸᱰᱮ ᱥᱟᱱᱛᱟᱞᱤ ᱵᱷᱟᱥᱟ ᱛᱮᱠᱚ ᱯᱟᱲᱦᱟᱜ ᱠᱟᱱᱟ᱾ ᱪᱩᱸᱠᱤ ᱡᱟᱵ ᱤᱧ ᱠᱚᱞᱮᱡᱽ ᱨᱮ ᱧᱮᱞ ᱵᱟᱲᱟ ᱠᱟᱹᱫᱟᱹᱧ, ᱥᱟᱱᱛᱟᱞᱤ ᱵᱷᱟᱥᱟ ᱞᱟᱹᱜᱤᱫ ᱢᱤᱫᱴᱟᱝ ᱞᱤᱥᱴ ᱠᱚ ᱥᱟᱴᱟᱣᱟ ᱢᱮᱱᱟᱜᱼᱟ ᱠᱤ ᱱᱚᱰᱮ ᱯᱨᱚᱯᱷᱮᱥᱚᱨ ᱦᱚᱸ ᱢᱤᱫᱴᱟᱝ ᱛᱟᱦᱮᱸ, ᱢᱚᱛᱞᱚᱵ ᱪᱟᱨ ᱯᱟᱸᱪ ᱴᱷᱚ ᱯᱨᱚᱯᱷᱮᱥᱚᱨ ᱠᱚ ᱛᱟᱦᱮᱸ ᱱᱚᱰᱮ ᱛᱤᱞᱠᱟ ᱢᱟᱹᱡᱷᱤ᱾ ᱟᱨ ᱡᱟᱵ ᱤᱧ ᱪᱷᱟᱛᱨ ᱨᱟᱡᱚᱫ ᱠᱷᱚᱱ ᱡᱩᱲᱟᱹᱣ ᱛᱟᱦᱮᱸ ᱠᱷᱟᱱ ᱟᱞᱮ ᱢᱟᱝ ᱦᱚᱸᱞᱮ ᱠᱩᱴᱩᱝ ᱞᱮᱫᱟ ᱥᱤᱱᱮᱴ ᱵᱮᱴᱷᱚᱠ ᱨᱮ ᱥᱟᱱᱛᱟᱞᱤ ᱵᱷᱟᱥᱟ ᱯᱟᱲᱦᱟᱭ ᱠᱚ ᱞᱟᱹᱜᱤᱫ ᱛᱮ᱾ ᱱᱚᱣᱟ ᱨᱮᱭᱟᱝ ᱯᱷᱟᱭᱫᱟ ᱪᱮᱫ ᱢᱮᱱᱟᱜᱼᱟ? ᱥᱚᱵᱥᱮ ᱯᱮᱦᱞᱤ ᱵᱟᱛ ᱠᱤ ᱟᱜᱟᱨ ᱵᱤᱦᱟᱨ ᱨᱮ ᱥᱟᱱᱛᱟᱞᱤ ᱵᱷᱟᱥᱟ ᱟᱜᱟᱨ ᱞᱟᱜᱩ ᱞᱮᱱᱠᱷᱟᱡ, ᱱᱚᱰᱮ ᱮᱠ ᱯᱨᱚᱯᱷᱮᱥᱚᱨ ᱵᱟᱦᱟᱞᱤ ᱦᱩᱭᱩᱜᱼᱟ᱾ ᱟᱨ ᱫᱩᱥᱨᱤ ᱵᱟᱛ ᱢᱮᱱᱟᱜᱼᱟ ᱠᱤ ᱯᱨᱚᱯᱷᱮᱥᱚᱨ ᱠᱮ ᱥᱟᱛᱷ ᱥᱟᱛᱷ ᱛᱤᱱᱟᱹᱜ ᱵᱷᱤ ᱟᱨ ᱵᱷᱤ B grade, C grade ᱭᱟ ᱡᱚ ᱵᱷᱤ ᱱᱚᱠᱨᱤ ᱦᱩᱭᱩᱜ ᱠᱟᱱᱟ, ᱚᱱᱟᱨᱮ ᱦᱚᱲ ᱠᱚ ᱵᱟᱦᱟᱞᱚᱜᱼᱟ᱾ ᱟᱨ ᱢᱤᱫᱴᱟᱝ ᱟᱞᱟᱜᱽ ᱚᱱᱟ ᱞᱟᱹᱜᱤᱫ ᱢᱤᱫᱴᱟᱝ ᱤᱭᱟᱹ ᱛᱟᱦᱮᱱᱟ, ᱪᱮᱫ ᱠᱚ ᱢᱮᱱ ᱫᱟᱲᱮᱭᱟᱜᱼᱟ, ᱵᱤᱵᱷᱟᱜᱽ ᱛᱟᱦᱮᱱᱟ, ᱵᱤᱵᱷᱟᱜᱽ ᱛᱟᱦᱮᱱᱟ᱾ ᱟᱨ ᱥᱟᱱᱛᱟᱞᱤ ᱵᱷᱟᱥᱟ ᱞᱟᱜᱩ ᱞᱮᱱᱠᱷᱟᱡ ᱟᱵᱚᱨᱮᱱ ᱜᱮ ᱜᱤᱫᱽᱨᱟᱹ ᱵᱩᱛᱨᱩ ᱠᱚ CO, BDO ᱥᱮ ᱥᱚᱪᱤᱵᱟᱞᱚᱭ ᱠᱚᱨᱮ ᱡᱟᱦᱟᱸ ᱨᱮᱜᱮ ᱠᱚ ᱟᱨᱟᱢ ᱛᱮᱠᱚ ᱱᱚᱠᱨᱤ ᱫᱟᱲᱮᱭᱟᱜᱼᱟ᱾ ᱪᱩᱸᱠᱤ ᱵᱤᱦᱟᱨ ᱨᱮ 1% ᱢᱮᱱᱟᱜ ᱠᱷᱟᱡ, ᱢᱤᱫᱴᱟᱝ ᱱᱚᱣᱟ ᱜᱮ ᱢᱤᱫᱴᱟᱝ ᱩᱯᱟᱹᱭ ᱧᱟᱢᱚᱜ ᱠᱟᱱᱟ ᱠᱤ ᱮᱠ ᱢᱟ ᱥᱚᱝᱵᱤᱫᱷᱟᱱᱤᱠ ᱪᱤᱡᱽ ᱵᱚᱱ ᱧᱟᱢ ᱠᱮᱫᱟ ᱟᱴᱷᱣᱤ ᱚᱱᱩᱥᱩᱪᱤ ᱨᱮ 2003 ᱨᱮ, ᱥᱟᱱᱛᱷᱟᱞᱤ ᱵᱷᱟᱥᱟ ᱚᱱᱩᱥᱩᱪᱤ᱾ ᱛᱚ ᱟᱜᱟᱨ ᱟᱯᱱᱟᱨ ᱵᱷᱟᱥᱟ ᱛᱮ ᱚᱞᱚᱜ ᱯᱟᱲᱦᱟᱜ ᱠᱷᱟᱡ, ᱛᱚ ᱡᱟᱦᱤᱨ ᱥᱤ ᱵᱟᱛ ᱢᱮᱱᱟᱜᱼᱟ ᱠᱤ ᱡᱟᱫᱮ ᱡᱟᱱᱠᱟᱨᱤ ᱦᱩᱭᱩᱜᱼᱟ᱾ ᱟᱨ ᱫᱩᱥᱨᱤ ᱵᱟᱛ ᱧᱮᱞ ᱫᱟᱵᱚᱱ, ᱪᱩᱸᱠᱤ ᱡᱚ ᱵᱷᱤ ᱟᱯᱱᱟᱨ ᱵᱷᱟᱥᱟ ᱢᱟᱫᱟᱨ ᱴᱟᱝ ᱡᱚ ᱵᱚᱱ ᱢᱮᱛᱟᱜ ᱠᱟᱱᱟ, ᱚᱱᱟ ᱵᱚᱱ ᱡᱚᱛᱚ ᱦᱚᱲ ᱵᱚᱱ ᱵᱟᱲᱟᱭ ᱜᱮᱭᱟ ᱠᱤ ᱥᱚᱦᱨᱟᱭ ᱪᱮᱫ ᱞᱟᱹᱜᱤᱫ ᱵᱚᱱ ᱢᱟᱱᱟᱣ ᱮᱫᱟ, ᱚᱱᱟ ᱵᱤᱥᱛᱟᱨ ᱛᱮ ᱯᱟᱲᱦᱟᱣ ᱦᱩᱭᱩᱜᱼᱟ᱾ UPSC ᱯᱚᱨᱤᱠᱪᱷᱟ ᱤᱫᱤᱭᱮᱫᱟᱭ, ᱳᱭᱮᱥᱴ ᱵᱮᱝᱜᱚᱞ ᱯᱚᱨᱤᱠᱪᱷᱟ ᱤᱫᱤᱭᱮᱫᱟᱭ, ᱡᱷᱟᱲᱠᱷᱚᱸᱰ ᱯᱚᱨᱤᱠᱪᱷᱟ, ᱞᱮᱠᱤᱱ ᱵᱤᱦᱟᱨ ᱨᱮ ᱵᱟᱝ ᱦᱩᱭᱩᱜ ᱠᱟᱱᱟ᱾ ᱱᱚᱣᱟ ᱢᱤᱫᱴᱟᱝ ᱛᱷᱚᱲᱟ ᱫᱩᱠᱷ ᱣᱟᱞᱤ ᱵᱟᱛ ᱠᱟᱱᱟ᱾ ᱟᱨ ᱚᱱᱟᱨᱮ ᱯᱩᱨᱟᱹ ᱯᱩᱨᱡᱳᱨ ᱞᱮ ᱠᱳᱥᱤᱥ ᱠᱟᱫᱟ, ᱜᱚᱴᱟ 8-10 ᱥᱟᱞ ᱠᱷᱚᱱ ᱞᱮ ᱱᱚᱣᱟ ᱞᱮ ᱵᱷᱤᱲᱟᱹᱣ ᱢᱮᱱᱟᱜᱼᱟ, ᱨᱟᱡᱽᱯᱟᱞ ᱦᱟᱹᱵᱤᱡ ᱞᱮ ᱪᱤᱴᱷᱤ ᱞᱮ ᱠᱩᱞ ᱞᱮᱫᱟ᱾ ᱟᱨ ᱪᱤᱴᱷᱤ ᱞᱮ ᱠᱩᱞ ᱞᱮᱫᱟ, ᱞᱮᱠᱤᱱ ᱠᱳᱭ ᱯᱟᱦᱟᱞ ᱵᱟᱝ ᱦᱩᱭ ᱵᱟᱲᱟᱣ ᱠᱟᱱᱟ᱾ ᱟᱫᱚ ᱱᱚᱣᱟ ᱞᱮ ᱯᱩᱨᱟᱹ ᱠᱳᱥᱤᱥ ᱵᱟᱲᱟ ᱠᱟᱫᱟ, ᱟᱨ ᱡᱟᱦᱟᱸ ᱛᱟᱠ ᱢᱮᱱᱟᱜᱼᱟ, ᱥᱚᱯᱷᱚᱞᱛᱟ ᱦᱚᱸ ᱡᱟᱦᱟᱸ ᱛᱤᱥ ᱦᱟᱸᱜ ᱧᱟᱢ ᱜᱮᱭᱟ ᱦᱟᱸᱜ ᱵᱤᱦᱟᱨ ᱨᱮ᱾ ᱟᱪᱪᱷᱟ ᱜᱚᱢᱠᱮ, ᱱᱤᱭᱟᱹ ᱡᱚ ᱤᱞᱮᱠᱥᱚᱱ ᱵᱟᱨᱮᱛᱮ ᱱᱚᱰᱮ ᱛᱮᱦᱮᱧ ᱠᱚ ᱮᱱᱛᱮ ᱱᱤᱭᱟᱹ ᱦᱚᱲ ᱠᱚ ᱡᱚᱢᱟ ᱞᱮᱱ, ᱱᱤᱭᱟᱹ ᱥᱚᱢᱢᱮᱞᱚᱱ ᱨᱮᱠᱚ ᱡᱚᱢᱟ ᱞᱮᱱᱟ᱾ ᱟᱫᱚ ᱪᱮᱫ ᱞᱮᱠᱟ ᱟᱹᱭᱠᱟᱹᱜ ᱠᱟᱱᱟ ᱵᱚᱞᱮ ᱟᱨᱟᱠᱥᱚᱱ 7% ᱭᱟ 5% ᱧᱟᱢ ᱜᱮᱭᱟ? ᱪᱮᱫ ᱞᱮᱠᱟ ᱟᱹᱭᱠᱟᱹᱜ ᱠᱟᱱᱟ? ᱠᱳᱥᱤᱥ ᱢᱟ ᱵᱷᱚᱨᱯᱩᱨ ᱠᱳᱥᱤᱥ ᱢᱮᱱᱟᱜᱼᱟ᱾ ᱟᱨ ᱩᱢᱤᱫ ᱢᱮᱱᱟᱜᱼᱟ ᱠᱤ ᱧᱟᱢ ᱜᱮᱭᱟ ᱵᱚᱱ ᱦᱟᱸᱜ ᱛᱤᱦᱤᱧ ᱜᱟᱯᱟ, ᱪᱩᱸᱠᱤ ᱱᱚᱣᱟ ᱨᱮ ᱟᱭᱢᱟ ᱯᱨᱚᱠᱨᱤᱭᱟ ᱦᱩᱭᱩᱜ ᱠᱟᱱᱟ ᱟᱨᱟᱠᱥᱚᱱ ᱵᱟᱲᱦᱟᱣ ᱞᱟᱹᱜᱤᱫ ᱛᱮ᱾ ᱚᱱᱟ ᱨᱮ ᱟᱭᱢᱟ ᱠᱩᱪ ᱥᱚᱝᱵᱤᱫᱷᱟᱱ ᱨᱮ ᱥᱚᱝᱥᱳᱫᱷᱚᱱ ᱦᱩᱭᱩᱜ ᱠᱟᱱᱟ, ᱛᱚᱵᱮ ᱱᱚᱣᱟ ᱯᱨᱚᱠᱨᱤᱭᱟ ᱦᱩᱭᱩᱜ ᱠᱟᱱᱟ᱾ ᱪᱩᱸᱠᱤ ᱱᱚᱰᱮ ᱵᱤᱦᱟᱨ ᱨᱮ ᱢᱟᱦᱟᱜᱚᱴᱵᱚᱱᱫᱷᱚᱱᱤᱭᱟ ᱥᱚᱨᱠᱟᱨ ᱢᱮᱱᱟᱜᱼᱟ᱾ ᱟᱫᱚ ᱢᱟᱦᱟᱜᱚᱴᱵᱚᱱᱫᱷᱚᱱ ᱨᱮ ᱟᱭᱢᱟ ᱯᱨᱚᱠᱟᱨ ᱨᱮᱱ ᱯᱟᱨᱴᱤ ᱠᱚ ᱡᱩᱲᱟᱹᱣ ᱠᱚ ᱛᱟᱦᱮᱱ ᱠᱟᱱᱟ᱾ ᱟᱫᱚ ᱡᱚᱛᱚᱣᱟᱜ ᱥᱚᱦᱢᱚᱛᱤ ᱵᱟᱲᱦᱤᱭᱟᱹ ᱦᱩᱭᱩᱜ ᱠᱷᱟᱡ ᱦᱟᱸᱜ ᱱᱤᱥᱪᱤᱛ ᱜᱮ ᱦᱟᱸᱜ ᱱᱚᱣᱟ 5% ᱭᱟ ᱡᱚ ᱜᱮ 7% ᱵᱚᱱ ᱧᱟᱢ ᱜᱮᱭᱟ ᱦᱟᱸᱜ᱾ ᱟᱪᱪᱷᱟ ᱜᱚᱢᱠᱮ, ᱵᱷᱤᱰᱤᱭᱳ ᱦᱚᱸ ᱞᱟᱹᱴᱩᱜ ᱠᱟᱱ ᱛᱟᱵᱚᱱᱟ᱾ ᱟᱪᱪᱷᱟ, ᱢᱤᱫᱴᱮᱱ ᱰᱷᱮᱨ ᱠᱟᱛᱷᱟ, ᱵᱚᱞᱮ ᱟᱵᱚ ᱥᱟᱱᱛᱟᱞ ᱥᱚᱢᱟᱡᱽ ᱛᱟᱭᱱᱚᱢ ᱨᱮᱱᱟᱜ ᱪᱮᱫ ᱤᱭᱟᱹ ᱠᱟᱱ ᱛᱟᱵᱚᱱᱟ, ᱵᱚᱞᱮ ᱠᱟᱨᱚᱱ ᱪᱮᱫ ᱠᱟᱱᱟ? ᱠᱟᱨᱚᱱ ᱥᱚᱵᱥᱮ ᱯᱟᱦᱞᱤ ᱵᱟᱛ ᱠᱟᱱᱟ ᱠᱤ ᱥᱤᱠᱪᱷᱟ, ᱟᱵᱚ ᱥᱤᱠᱪᱷᱟ ᱨᱮ ᱵᱟᱵᱚᱱ ᱡᱳᱨ ᱮᱫᱟ᱾ ᱴᱷᱤᱠ ᱜᱮᱭᱟ, ᱧᱮᱞ ᱫᱟ ᱟᱛᱳ ᱥᱚᱢᱟᱡᱽ ᱨᱮ ᱪᱟᱞᱟᱜ ᱠᱟᱹᱱᱟᱹᱧ, ᱧᱮᱞ ᱵᱟᱲᱟ ᱠᱚᱣᱟᱹᱧ, ᱡᱚ ᱜᱟᱨᱡᱮᱱ ᱢᱮᱱᱟᱜ ᱠᱚᱣᱟ, ᱯᱟᱲᱦᱟᱜ ᱥᱮᱫ ᱠᱩᱞ ᱠᱚ ᱠᱷᱟᱱ ᱫᱚ ᱚᱱᱛᱮ ᱵᱟᱠᱚ ᱪᱟᱞᱟᱜ ᱢᱮᱱᱟ, ᱥᱠᱩᱞ ᱵᱟᱠᱚ ᱪᱟᱞᱟᱜ ᱢᱮᱱᱟ᱾ ᱡᱟᱦᱟᱸ ᱡᱟᱵ ᱟᱭᱢᱟ ᱯᱨᱚᱠᱟᱨ ᱨᱮᱭᱟᱝ ᱭᱳᱡᱽᱱᱟ ᱦᱤᱡᱩᱜ ᱠᱟᱱᱟ, ᱥᱤᱨᱯ ᱭᱳᱡᱽᱱᱟ ᱠᱩᱴᱩᱝ ᱞᱟᱹᱜᱤᱫ ᱠᱚ ᱪᱟᱞᱟᱜ ᱠᱟᱱᱟ᱾ ᱫᱩᱥᱨᱤ ᱵᱟᱛ ᱢᱮᱱᱟᱜᱼᱟ, ᱟᱵᱚᱨᱮ ᱱᱟᱥᱟ ᱣᱟᱞᱟ ᱮᱠ ᱡᱟᱫᱟ ᱢᱮᱱᱟᱜᱼᱟ, ᱟᱨ ᱱᱟᱥᱟ ᱪᱚᱞᱛᱮ ᱛᱮ ᱟᱵᱚ ᱟᱭᱢᱟ ᱵᱚᱱ ᱛᱟᱭᱱᱚᱢᱚᱜ ᱠᱟᱱᱟ᱾ ᱟᱨ ᱟᱵᱚ ᱥᱚᱵᱥᱮ ᱵᱟᱲᱤ ᱞᱟᱦᱟᱜ ᱞᱟᱹᱜᱤᱫ ᱛᱮ ᱥᱤᱠᱪᱷᱟ ᱟᱹᱰᱤ ᱡᱟᱹᱨᱩᱨᱤᱭᱟ, ᱟᱨ ᱥᱤᱠᱪᱷᱟ ᱠᱮ ᱥᱟᱛᱷ ᱥᱟᱛᱷ ᱥᱚᱝᱵᱤᱫᱷᱟᱱ ᱨᱮᱭᱟᱝ ᱯᱟᱲᱦᱟᱜ ᱟᱹᱰᱤ ᱡᱟᱹᱨᱩᱨᱤᱭᱟ, ᱛᱟᱠᱤ ᱟᱯᱱᱟᱨ ᱡᱚ ᱚᱫᱷᱤᱠᱟᱨ ᱢᱮᱱᱟᱜᱼᱟ ᱚᱱᱟ ᱵᱚᱱ ᱯᱟᱦᱪᱟᱱ ᱫᱟᱲᱮᱭᱟᱜᱼᱟ, ᱟᱨ ᱛᱚᱵᱮ ᱜᱮᱵᱚᱱ ᱞᱟᱹᱲᱦᱟᱹᱭ ᱫᱟᱲᱮᱭᱟᱜᱼᱟ ᱥᱚᱨᱠᱟᱨ ᱠᱷᱚᱡ ᱦᱚᱸ, ᱟᱨ ᱵᱚᱱ ᱞᱟᱦᱟᱜᱼᱟ᱾ ᱟᱹᱰᱤ ᱱᱟᱯᱟᱭ ᱜᱚᱢᱠᱮ, ᱡᱚ ᱵᱚᱞᱮ ᱟᱹᱰᱤ ᱱᱟᱯᱟᱭ ᱠᱟᱛᱷᱟᱭ ᱨᱚᱲ ᱠᱮᱫᱟ, ᱡᱚ ᱵᱚᱞᱮ ᱱᱤᱛᱚᱜ ᱟᱵᱚ ᱧᱟᱢ ᱜᱮᱭᱟ ᱟᱨᱟᱠᱥᱚᱱ, ᱞᱮᱠᱤᱱ ᱴᱟᱭᱤᱢ ᱞᱟᱜᱟᱜᱼᱟ, ᱚᱱᱟ ᱨᱮ ᱤᱭᱟᱹ ᱵᱚᱞᱮ ᱯᱨᱚᱠᱨᱤᱭᱟ ᱦᱩᱭᱩᱜ ᱠᱟᱱᱟ, ᱡᱚ ᱵᱚᱞᱮ ᱮᱱᱛᱮᱫ ᱱᱩᱠᱩ ᱢᱮᱱ ᱠᱮᱫᱟ ᱡᱚ ᱵᱚᱞᱮ ᱥᱚᱢᱟᱡᱽ ᱪᱮᱫ ᱞᱮᱠᱟ ᱛᱟᱭᱱᱚᱢᱚᱜ ᱠᱟᱱᱟ, ᱚᱱᱟ ᱦᱚᱸ ᱵᱟᱹᱲᱤᱭᱟᱹ ᱵᱟᱹᱲᱤᱭᱟᱹ ᱠᱟᱛᱷᱟᱭ ᱨᱚᱲ ᱠᱮᱫᱟ᱾ ᱟᱨ ᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ, ᱡᱚᱛᱚ ᱠᱷᱚᱡ ᱥᱟᱹᱜᱩᱱ ᱡᱚᱦᱟᱨ᱾